ᱛᱚᱵᱮ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ, ᱠᱚᱢᱮᱰᱤᱭᱟᱱ ᱥᱩᱨᱮᱥ ᱠᱚ ᱥᱟᱵ ᱠᱟᱫᱮᱭᱟ ᱠᱩᱲᱤ ᱠᱷᱟᱹᱛᱤᱨ ᱛᱮ, ᱡᱟᱦᱟᱸ ᱫᱚ ᱩᱠᱩ ᱠᱩᱭ ᱧᱟᱯᱟᱢ ᱠᱟᱱ ᱠᱷᱟᱹᱛᱤᱨ ᱛᱮ᱾ ᱛᱚ ᱱᱚᱰᱮ ᱧᱮᱞ ᱛᱟᱵᱚᱱ ᱯᱮ ᱪᱮᱫ ᱞᱮᱠᱟᱭ ᱫᱩᱲᱩᱵ ᱟᱠᱟᱱᱟ᱾ ᱱᱚᱰᱮ ᱠᱚ ᱢᱤᱫ ᱵᱟᱨ ᱠᱟᱛᱷᱟ ᱠᱚ ᱠᱩᱞᱤᱭᱮᱫᱮᱭᱟ, ᱠᱩᱲᱤ ᱟᱡ ᱜᱚᱜᱚᱭ ᱠᱩᱞᱤᱭᱮᱫᱮᱭᱟ ᱛᱤᱱᱟᱹᱜ ᱵᱚᱪᱷᱚᱨ ᱠᱷᱚᱱ ᱠᱤᱱ ᱧᱟᱯᱟᱢ ᱠᱟᱱᱟ᱾ ᱛᱚ ᱧᱮᱞ ᱛᱟᱵᱚᱱ ᱯᱮ ᱠᱚᱢᱮᱰᱤᱭᱟᱱ ᱥᱩᱨᱮᱥ ᱪᱮᱫ ᱮ ᱜᱟᱹᱞᱛᱤ ᱟᱠᱟᱫᱟ᱾ ᱱᱚᱰᱮ ᱠᱚᱲᱟ ᱠᱚᱠᱚ ᱦᱮᱡ ᱟᱠᱟᱱᱟ ᱢᱤᱫ ᱵᱟᱨ ᱴᱚᱞᱟ ᱨᱮᱱ᱾ ᱚᱠᱚᱭᱴᱟᱜ ᱟᱭᱳ ᱴᱷᱮᱱ ᱥᱮᱱ ᱞᱮᱱᱟ? ᱚᱠᱚᱭ ᱴᱷᱮᱱ ᱦᱚᱸᱛᱚ ᱵᱟᱝ᱾ ᱪᱟᱞᱟᱣ ᱡᱚᱝ ᱢᱮ ᱱᱚᱰᱮ ᱠᱷᱚᱱ᱾ ᱟᱯᱮ ᱡᱚᱛᱚ ᱠᱚᱲᱟ ᱯᱮ ᱢᱤᱫ ᱜᱮᱭᱟ᱾ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱱᱚᱣᱟ ᱟᱵᱚᱣᱟᱜ ᱯᱷᱮᱥᱵᱩᱠ ᱯᱮᱡᱽ ᱨᱮ᱾ ᱛᱚ ᱛᱮᱦᱮᱧ ᱫᱚᱵᱚᱱ ᱨᱚᱯᱚᱲᱟ ᱟᱵᱚᱨᱮᱱ ᱡᱟᱦᱟᱸᱭ ᱥᱩᱨᱮᱥ ᱠᱚᱢᱮᱰᱤ ᱡᱟᱦᱟᱸᱭ ᱠᱚᱨᱟᱣᱮᱫ ᱛᱟᱦᱮᱸᱫ, ᱛᱚ ᱩᱱᱤ ᱵᱚᱭᱦᱟ ᱜᱮ ᱠᱩᱲᱤ ᱥᱟᱞᱟᱜ ᱠᱚ ᱥᱟᱵ ᱟᱠᱟᱫᱮᱭᱟ᱾ ᱩᱱᱠᱤᱱᱟᱜ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱᱟ CS official. ᱛᱟᱦᱚᱞᱮ ᱵᱚᱱ ᱵᱩᱡᱽ ᱫᱟᱲᱮᱭᱟᱜ ᱠᱟᱱᱟ ᱱᱤᱛᱚᱜ ᱡᱟᱦᱟᱸ ᱠᱚᱲᱟ ᱠᱚ ᱵᱷᱟᱭᱨᱟᱞᱚᱜ ᱠᱟᱱᱟ ᱠᱚ, ᱱᱟᱣᱟ ᱱᱟᱣᱟ ᱤᱭᱩᱴᱩᱵᱟᱨ ᱠᱚ ᱵᱮᱱᱟᱜ ᱠᱟᱱᱟ, ᱩᱱᱠᱩ ᱠᱩᱲᱤ ᱪᱚᱠᱠᱚᱨ ᱨᱮ ᱪᱮᱠᱟ ᱠᱚ ᱥᱟᱵ ᱦᱚᱪᱚᱜ ᱠᱟᱱᱟ, ᱯᱟᱠᱲᱟᱣ ᱦᱚᱪᱚᱜ ᱠᱟᱱᱟ᱾ ᱛᱚ ᱱᱚᱣᱟ ᱠᱚ ᱵᱟᱨᱮ ᱛᱮᱜᱮ ᱵᱚᱱ ᱨᱚᱯᱚᱲᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱟᱦᱚᱞᱮ ᱜᱟᱛᱮ ᱠᱚ, ᱥᱩᱨᱮᱥ ᱟᱨ ᱢᱟᱭᱟ ᱛᱟᱹᱠᱤᱱᱟᱜ ᱡᱟᱦᱟᱸ ᱡᱚᱲᱤ ᱪᱮᱫᱠᱟ ᱯᱮ ᱵᱩᱡᱽ ᱛᱟᱵᱚᱱᱟ, ᱞᱟᱹᱭ ᱛᱟᱵᱚᱱ ᱯᱮ᱾ ᱥᱩᱨᱮᱥ ᱟᱨ ᱢᱟᱭᱟ ᱛᱟᱹᱠᱤᱱᱟᱜ ᱥᱟᱹᱜᱟᱹᱭ ᱫᱚ ᱵᱚᱭᱦᱟ ᱥᱟᱹᱜᱟᱹᱭ ᱥᱮ ᱯᱟᱲᱟ ᱯᱨᱚᱛᱤᱵᱮᱥᱤ ᱥᱟᱹᱜᱟᱹᱭ ᱥᱮ ᱫᱩᱞᱟᱹᱲ ᱥᱟᱹᱜᱟᱹᱭ, ᱢᱟᱱᱮ ᱪᱮᱫ ᱞᱮᱠᱟᱱ ᱥᱟᱹᱜᱟᱹᱭ ᱛᱟᱹᱠᱤᱱ, ᱚᱠᱚᱭ ᱵᱟᱲᱟᱭᱟ, ᱱᱚᱣᱟ ᱫᱚ ᱵᱟᱝᱵᱚᱱ ᱵᱟᱲᱟᱭᱟ᱾ ᱠᱤᱱᱛᱩ ᱱᱤᱛᱚᱜ ᱡᱟᱦᱟᱸ ᱪᱚᱠᱠᱚᱨ ᱨᱮ ᱯᱟᱲᱟᱣ ᱠᱟᱱᱟᱭ, ᱚᱱᱟ ᱫᱚ ᱮᱴᱟᱜ ᱠᱩᱲᱤ ᱪᱚᱠᱠᱚᱨ ᱨᱮ ᱯᱟᱲᱟᱣ ᱠᱟᱱᱟᱭ᱾ ᱠᱚᱲᱟ ᱫᱚ ᱢᱤᱫᱴᱮᱱ ᱠᱩᱲᱤ ᱛᱮᱫᱚ ᱵᱟᱝ ᱠᱚ ᱠᱷᱩᱥᱤᱜᱼᱟ, ᱵᱟᱨᱭᱟ ᱯᱮᱭᱟ ᱠᱩᱲᱤ ᱠᱚ ᱯᱟᱸᱡᱟ ᱵᱟᱲᱟ ᱠᱚᱣᱟ᱾ ᱛᱟᱦᱚᱞᱮ ᱚᱱᱮ ᱚᱱᱟ ᱠᱷᱟᱹᱛᱤᱨ ᱜᱮ ᱦᱚᱭᱛᱳ ᱱᱚᱝᱠᱟ ᱞᱮᱠᱟᱱᱟᱜ ᱥᱤᱪᱩᱭᱮᱥᱚᱱ ᱦᱮᱡ ᱥᱮᱴᱮᱨ ᱟᱠᱟᱱ ᱛᱟᱭᱟ ᱥᱩᱨᱮᱥ ᱛᱟᱹᱠᱤᱱᱟᱜ ᱫᱚ᱾ ᱱᱟᱣᱟ ᱱᱟᱣᱟ ᱤᱭᱩᱴᱩᱵᱟᱨ ᱠᱚ ᱵᱮᱱᱟᱜ ᱠᱟᱱ ᱛᱟᱵᱚᱱᱟ ᱟᱨ ᱯᱚᱭᱥᱟ ᱠᱚ ᱠᱟᱢᱟᱣ ᱮᱫᱟ ᱟᱨ ᱠᱩᱲᱤ ᱴᱷᱮᱱ ᱠᱚ ᱰᱷᱟᱞᱟᱣ ᱜᱤᱰᱤᱭᱟᱜ ᱠᱟᱱᱟ ᱥᱟᱱᱟᱢ ᱴᱟᱠᱟ ᱯᱚᱭᱥᱟ ᱠᱚ, ᱡᱮ ᱚᱲᱟᱜ ᱫᱩᱣᱟᱹᱨᱤᱧ ᱵᱮᱱᱟᱣᱟ, ᱡᱚᱢᱤ ᱡᱟᱭᱜᱟᱧ ᱠᱤᱨᱤᱧ ᱦᱟᱛᱟᱣᱟ, ᱛᱟᱦᱚᱞᱮ ᱚᱱᱠᱟ ᱞᱮᱠᱟ ᱴᱨᱟᱠᱴᱟᱨ ᱠᱚᱧ ᱠᱤᱨᱤᱧᱟ, ᱢᱮᱥᱤᱱ ᱠᱚᱧ ᱠᱤᱨᱤᱧᱟ, ᱡᱟᱦᱟᱸᱛᱮ ᱤᱧᱟᱹᱜ ᱡᱤᱭᱚᱱ ᱠᱷᱟᱸᱰᱟᱣ ᱫᱟᱲᱮᱭᱟᱜᱼᱟ, ᱡᱟᱦᱟᱸᱛᱮ ᱤᱧ ᱨᱮᱱ ᱜᱤᱫᱽᱨᱟᱹ ᱠᱚ ᱵᱷᱟᱞᱮ ᱵᱷᱟᱵᱽ ᱛᱮᱠᱚ ᱵᱟᱧᱪᱟᱣ ᱫᱟᱲᱮᱭᱟᱜᱼᱟ᱾ ᱚᱱᱠᱟ ᱞᱮᱠᱟᱱᱟᱜ ᱡᱤᱱᱤᱥ ᱠᱚ ᱵᱟᱝ ᱦᱟᱛᱟᱣ ᱠᱟᱛᱮᱫ ᱱᱤᱛᱚᱜ ᱠᱩᱲᱤ ᱪᱚᱠᱠᱚᱨ ᱨᱮᱜᱮ ᱠᱚ ᱡᱷᱟᱹᱞᱤᱜ ᱠᱟᱱᱟ᱾ ᱱᱤᱡᱮᱨᱟᱜ ᱞᱟᱦᱟ ᱵᱷᱚᱵᱤᱥᱥᱚᱛ ᱮᱢ ᱧᱮᱞ ᱠᱮᱫ ᱛᱟᱢᱟ, ᱴᱷᱤᱠ ᱜᱮᱭᱟ, ᱵᱷᱚᱵᱤᱥᱥᱚᱛ ᱧᱮᱞ ᱠᱟᱛᱮ ᱱᱤᱡᱮᱨᱟᱜ ᱡᱤᱭᱚᱱ ᱡᱟᱛᱮ ᱱᱟᱯᱟᱭ ᱵᱷᱟᱵᱽᱛᱮ ᱠᱷᱟᱸᱰᱟᱜ ᱢᱟᱱ, ᱚᱱᱠᱟ ᱞᱮᱠᱟᱱᱟᱜ ᱩᱱᱱᱚᱛᱤ ᱡᱤᱱᱤᱥ ᱠᱚ ᱦᱟᱛᱟᱣ ᱡᱚᱱᱚᱜ ᱢᱮ᱾ ᱛᱟᱨᱯᱚᱨᱮ ᱟᱢᱨᱮᱱ ᱯᱷᱤᱭᱩᱪᱟᱨ ᱨᱮᱱ ᱡᱟᱦᱟᱸᱭ ᱜᱤᱫᱽᱨᱟᱹ ᱠᱚᱠᱚ ᱦᱤᱡᱩᱜ ᱞᱟᱹᱜᱤᱫᱚᱜ ᱠᱟᱱᱟ, ᱩᱱᱠᱩ ᱞᱟᱹᱜᱤᱫ ᱩᱱᱱᱚᱛᱤ ᱞᱮᱠᱟᱱᱟᱜ ᱵᱷᱟᱞᱮ ᱵᱷᱟᱞᱮ ᱠᱤᱪᱷᱩ ᱦᱟᱛᱟᱣ ᱠᱟᱜ ᱢᱮ, ᱡᱟᱦᱟᱸᱛᱮ ᱟᱢᱨᱮᱱ ᱜᱤᱫᱽᱨᱟᱹ ᱠᱚᱣᱟᱜ ᱮᱴᱠᱮᱴᱚᱬᱮ ᱵᱟᱝ ᱦᱩᱭᱩᱜ᱾ ᱰᱟᱹᱝᱨᱤ, ᱢᱮᱨᱚᱢ, ᱵᱷᱤᱲᱤ, ᱥᱤᱢ, ᱥᱩᱠᱨᱤ ᱠᱚ ᱦᱟᱛᱟᱣ ᱠᱟᱠᱚ ᱢᱮ᱾ ᱪᱟᱥᱵᱟᱥ ᱞᱟᱹᱜᱤᱫ ᱚᱱᱠᱟ ᱞᱮᱠᱟᱱᱟᱜ ᱩᱱᱱᱚᱛᱤ ᱡᱤᱱᱤᱥ ᱠᱚ ᱦᱟᱛᱟᱣ ᱠᱟᱜ ᱢᱮ᱾ ᱚᱱᱠᱟ ᱞᱮᱠᱟᱱᱟᱜ ᱪᱤᱱᱛᱟᱹ ᱵᱷᱟᱵᱽᱱᱟ ᱵᱟᱝ ᱫᱚᱦᱚ ᱠᱟᱛᱮᱫ ᱠᱩᱲᱤ ᱴᱷᱮᱱ ᱠᱚ ᱰᱷᱟᱞᱟᱣ ᱜᱤᱰᱤ ᱠᱟᱜ ᱠᱟᱱᱟ, ᱥᱩᱠ ᱨᱮᱜᱮ ᱠᱚ ᱪᱮᱦᱮᱞ ᱪᱮᱯᱮᱞ ᱠᱚᱜ ᱠᱟᱱᱟ᱾ ᱫᱤᱠᱩ ᱪᱷᱟᱹᱛᱤᱠ ᱫᱚ ᱞᱩᱜᱩᱥ ᱵᱟᱹᱞᱤᱥ ᱪᱮᱛᱟᱱ ᱨᱮ ᱜᱤᱛᱤᱡ ᱠᱟᱛᱮᱫ, ᱮᱥᱤ ᱨᱩᱢ ᱨᱮ ᱛᱟᱦᱮᱸ ᱠᱟᱛᱮᱫ ᱵᱷᱟᱞᱮ ᱢᱚᱱᱫᱚ ᱠᱚ ᱡᱚᱢ ᱡᱚᱱᱚᱜ ᱠᱟᱱᱟ᱾ আচ্ছা, তোমরাই বলো, চিংড়ি, ভেটকি, চিকেন বা মাটন, এই সব কিছু পেয়ে যাব একটা থালিতে। এই রকম একটা থালির খোঁজ পেলে নিজেকে কি আটকে রাখা যায়? তোমরা আম কাসুন্দি চিকেন। অপেক্ষা করা আর সম্ভব হচ্ছিল না, তাই অর্ডার করে ফেললাম সেই থালিটা, এলপিজি শর্টেজ থালি। নামকরণটা কিন্তু বেশ মজার। প্রথমেই কামড় বসালাম কাসুন্দি দিয়ে মুচমুচে ফিশ ফ্রাই, করলাম ভাত, মুগের ডাল আর ঝুরি আলু ভাজার ওপরে। তারপরে ছিল ধোকার ডালনা, অসাধারণ স্বাদের চিংড়ি ভেটকির পাতুরি এবং অবশ্যই শোস্টপার বাসন্তী পোলাও ও মাটন কষা। চাটনি, পাঁপড় এবং রসগোল্লা দিয়ে এই থালির প্রায়ই নয়, ভোজাড্ডার মোরগ পোলাওটাও তোমরা ট্রাই করতে পারো, এটাও কিন্তু আমার বেশ ভালো লেগেছিল। আর একটুও দেরি না করে ঝটপট একটা ᱥᱩᱠ ᱥᱟᱱᱛᱤ ᱨᱮᱠᱚ ᱛᱟᱦᱮᱱ ᱠᱟᱱᱟ᱾ ᱥᱩᱭᱢᱤᱝ ᱯᱩᱞ, ᱯᱮᱨᱟᱥᱩᱴ ᱛᱮᱠᱚ ᱩᱰᱟᱹᱣ ᱪᱟᱞᱟᱜ ᱠᱟᱱᱟ, ᱯᱷᱞᱟᱭᱤᱴ ᱨᱮᱠᱚ ᱩᱰᱟᱹᱜ ᱠᱟᱱᱟ, ᱢᱟᱱᱮ ᱟᱭᱢᱟ ᱨᱚᱠᱚᱢᱟᱜ ᱥᱩᱠ ᱠᱚ ᱦᱟᱛᱟᱣ ᱡᱚᱱᱚᱜ ᱠᱟᱱᱟ᱾ ᱚᱱᱠᱟ ᱞᱮᱠᱟᱱᱟᱜ ᱪᱤᱱᱛᱟᱹ ᱵᱷᱟᱵᱽᱱᱟ ᱫᱚᱦᱚᱭ ᱛᱟᱵᱚᱱ ᱯᱮ, ᱡᱟᱦᱟᱸᱛᱮ ᱟᱵᱚᱣᱟᱜ ᱢᱟᱹᱱᱢᱤ ᱡᱤᱭᱚᱱ ᱨᱮ ᱤᱱᱴᱟᱨᱮᱥᱴᱮᱰ ᱵᱩᱡᱷᱟᱹᱜ ᱢᱟᱱ᱾ ᱢᱟᱱᱮ ᱟᱭᱢᱟ ᱠᱤᱪᱷᱩ ᱤᱱᱴᱟᱨᱮᱥᱴᱮᱰ ᱞᱮᱠᱟᱱᱟᱜ ᱡᱤᱱᱤᱥ ᱢᱮᱱᱟᱜᱼᱟ ᱟᱵᱚ ᱫᱷᱟᱹᱨᱛᱤ ᱨᱮ᱾ ᱛᱟᱦᱚᱞᱮ ᱚᱱᱠᱟ ᱞᱮᱠᱟᱱᱟᱜ ᱤᱱᱴᱟᱨᱮᱥᱴ ᱵᱚᱱ ᱫᱚᱦᱚᱭ ᱢᱟ᱾ ᱠᱩᱲᱤ ᱴᱷᱮᱱ ᱜᱮ ᱤᱱᱴᱟᱨᱮᱥᱴ ᱵᱚᱱ ᱫᱚᱦᱚ ᱞᱮᱠᱷᱟᱱ ᱫᱚ ᱟᱵᱚᱣᱟᱜ ᱢᱟᱹᱱᱢᱤ ᱡᱤᱭᱚᱱ ᱨᱮᱱᱟᱜ ᱡᱟᱦᱟᱸ ᱟᱥᱞᱤ ᱥᱩᱠ ᱥᱮ ᱤᱱᱴᱟᱨᱮᱥᱴ, ᱚᱱᱟ ᱫᱚ ᱵᱟᱝ ᱵᱚᱱ ᱩᱯᱚᱵᱷᱳᱜᱽ ᱫᱟᱲᱮᱭᱟᱜᱼᱟ᱾ ᱟᱵᱚ ᱫᱚ ᱚᱠᱚᱭ ᱚᱠᱚᱭ ᱧᱮᱞ ᱠᱚᱵᱮᱱ, ᱦᱟᱺᱰᱤ ᱯᱟᱹᱣᱨᱟᱹ ᱨᱮᱜᱮ ᱠᱚ ᱡᱚᱵᱮᱣ ᱠᱟᱱᱟ, ᱚᱠᱚᱭ ᱠᱚᱫᱚ ᱠᱩᱲᱤ ᱪᱚᱠᱠᱚᱨ ᱨᱮ ᱠᱚ ᱡᱚᱵᱮᱣ ᱠᱟᱱᱟ, ᱚᱠᱚᱭ ᱠᱚᱫᱚ ᱦᱟᱴ ᱯᱟᱛᱟ ᱪᱷᱟᱛᱟ ᱨᱮ ᱠᱚ ᱡᱚᱵᱮᱣ ᱠᱟᱱᱟ, ᱟᱨ ᱚᱠᱚᱭ ᱠᱚᱫᱚ ᱯᱷᱨᱤ ᱯᱷᱟᱭᱟᱨ, ᱛᱟᱥ ᱠᱷᱮᱞ, ᱦᱟᱱᱟ ᱱᱤᱭᱟᱹ ᱟᱭᱢᱟ ᱠᱤᱪᱷᱩ ᱱᱮᱥᱟ ᱨᱮ ᱠᱚ ᱡᱚᱵᱮᱣ ᱠᱟᱱᱟ᱾ ᱠᱤᱱᱛᱩ ᱢᱟᱹᱱᱢᱤ ᱡᱤᱭᱚᱱ ᱨᱮᱱᱟᱜ ᱡᱟᱦᱟᱸ ᱟᱥᱞᱤ ᱥᱩᱠ, ᱟᱥᱞᱤ ᱢᱟᱡᱟ, ᱚᱱᱟ ᱫᱚ ᱯᱟᱸᱡᱟ ᱨᱮᱱᱟᱜ ᱵᱟᱝ ᱠᱚ ᱠᱩᱨᱩᱢᱩᱴᱩᱭᱮᱫᱟ᱾ ᱠᱟᱨᱚᱱ ᱫᱚ ᱦᱩᱭᱩᱜ ᱠᱟᱱᱟ, ᱴᱟᱠᱟ ᱯᱚᱭᱥᱟ ᱵᱟᱹᱱᱩᱜ ᱛᱟᱵᱚᱱᱟ ᱟᱵᱚ ᱥᱟᱱᱛᱟᱲ ᱠᱚᱣᱟᱜ ᱫᱚ᱾ ᱠᱤᱱᱛᱩ ᱡᱟᱦᱟᱸᱭ ᱠᱚᱠᱚ ᱠᱟᱢᱟᱣ ᱡᱚᱱᱚᱜ ᱠᱟᱱᱟ ᱴᱟᱠᱟ ᱯᱚᱭᱥᱟ, ᱨᱳᱡᱽᱜᱟᱨ ᱡᱚᱱᱚᱜ ᱠᱟᱱᱟ ᱠᱚ, ᱩᱱᱠᱩ ᱠᱚᱦᱚᱸ ᱩᱱᱤ ᱠᱩᱲᱤ ᱠᱚᱲᱟ ᱪᱚᱠᱠᱚᱨ ᱨᱮᱜᱮ ᱠᱚ ᱛᱟᱦᱮᱱ ᱠᱟᱱᱟ᱾ ᱡᱮ ᱤᱧᱟᱹᱜ ᱢᱟᱹᱱᱢᱤ ᱡᱤᱭᱚᱱ ᱪᱤᱠᱟ ᱠᱟᱛᱮᱫ ᱤᱱᱴᱟᱨᱮᱥᱴ ᱨᱤᱧ ᱠᱟᱴᱟᱣ ᱫᱟᱲᱮᱭᱟᱜᱼᱟ, ᱱᱚᱣᱟ ᱢᱟᱹᱱᱢᱤ ᱡᱤᱭᱚᱱ ᱫᱚ ᱢᱤᱫ ᱫᱷᱟᱣ ᱜᱤᱧ ᱧᱟᱢ ᱠᱟᱫᱟ, ᱵᱟᱨ ᱵᱟᱨ ᱫᱚ ᱵᱟᱹᱧ ᱧᱟᱢᱟ, ᱦᱮᱸ ᱥᱮ? ᱛᱟᱦᱚᱞᱮ ᱚᱱᱠᱟ ᱞᱮᱠᱟ ᱵᱷᱟᱵᱽᱛᱮ ᱴᱟᱠᱟ ᱯᱚᱭᱥᱟ ᱡᱚᱠᱷᱚᱱᱤᱧ ᱨᱳᱡᱽᱜᱟᱨ ᱟᱠᱟᱫᱟ, ᱮᱢᱚᱱ ᱠᱤᱪᱷᱩ ᱚᱱᱠᱟ ᱞᱮᱠᱟᱱᱟᱜ ᱵᱟᱹᱠᱤ ᱵᱟᱹᱧ ᱫᱚᱦᱚᱭᱟ, ᱡᱟᱨ ᱡᱚᱱᱱᱮ ᱤᱧᱟᱹᱜ ᱢᱟᱹᱱᱢᱤ ᱡᱤᱭᱚᱱ ᱨᱮ ᱥᱮ ᱢᱟᱹᱱᱢᱤ ᱡᱤᱭᱚᱱ ᱯᱚᱨᱮ ᱨᱮᱦᱚᱸ ᱚᱱᱟ ᱨᱮᱱᱟᱜ ᱟᱯᱥᱳᱥ ᱛᱟᱦᱮᱱ ᱛᱤᱧᱟᱹ᱾ ᱥᱟᱱᱟᱢ ᱠᱤᱪᱷᱩ ᱞᱮᱠᱟᱱᱟᱜ ᱤᱪᱪᱷᱟᱹᱧ ᱯᱩᱨᱚᱱ ᱠᱟᱜᱼᱟ ᱱᱚᱣᱟ ᱢᱟᱹᱱᱢᱤ ᱡᱤᱭᱚᱱ ᱨᱮ᱾ ᱠᱳᱱᱳ ᱡᱤᱱᱤᱥ ᱨᱮ ᱯᱚᱥᱛᱟᱣ ᱠᱟᱛᱮᱫ, ᱟᱯᱥᱳᱥ ᱠᱟᱛᱮᱫ ᱡᱮᱢᱚᱱ ᱵᱟᱝ ᱠᱟᱴᱟᱜ ᱛᱤᱧ ᱢᱟ ᱢᱟᱹᱱᱢᱤ ᱡᱤᱭᱚᱱ᱾ ᱯᱨᱚᱛᱛᱮᱠᱴᱤ ᱡᱤᱱᱤᱥ ᱤᱧ ᱯᱩᱨᱟᱹᱣ ᱦᱚᱴᱚ ᱠᱟᱜᱼᱟ, ᱯᱨᱚᱛᱛᱮᱠᱴᱤ ᱡᱤᱱᱤᱥ ᱤᱧ ᱯᱷᱩᱞᱯᱷᱤᱞ ᱦᱚᱴᱚ ᱠᱟᱜᱼᱟ᱾ ᱮᱢᱚᱱ ᱠᱤᱪᱷᱩ ᱚᱱᱠᱟ ᱞᱮᱠᱟ ᱵᱟᱝ ᱠᱚᱨᱟᱣ ᱦᱩᱭᱩᱜᱼᱟ ᱡᱟᱦᱟᱸᱛᱮ ᱯᱚᱨᱮᱛᱮᱢ ᱯᱚᱥᱛᱟᱜ ᱢᱟ᱾ ᱯᱚᱥᱛᱟᱜ ᱫᱚ ᱵᱟᱝ, ᱯᱚᱨᱮᱛᱮ ᱡᱮᱢᱚᱱ ᱤᱱᱴᱟᱨᱮᱥᱴ ᱮᱢ ᱵᱩᱡᱽ ᱢᱟ ᱡᱮ ᱦᱮᱸ, ᱤᱧ ᱢᱟᱹᱱᱢᱤ ᱡᱤᱭᱚᱱ ᱨᱮ ᱛᱤᱱᱟᱹᱜ ᱤᱱᱴᱟᱨᱮᱥᱴ ᱵᱷᱟᱞᱮ ᱠᱤᱪᱷᱩᱧ ᱠᱟᱹᱢᱤ ᱟᱠᱟᱫᱟ, ᱛᱤᱱᱟᱹᱜ ᱵᱷᱟᱞᱮ ᱵᱷᱟᱞᱮᱧ ᱠᱚᱨᱟᱣ ᱟᱠᱟᱫᱟ᱾ ᱠᱷᱩᱥᱤᱢ ᱵᱩᱡᱽ ᱢᱟ, ᱨᱟᱹᱥᱠᱟᱹᱢ ᱵᱩᱡᱽ ᱢᱟ, ᱯᱚᱥᱛᱟᱣ ᱫᱚ ᱵᱟᱝ᱾ ᱤᱱᱡᱚᱭ ᱨᱮᱢ ᱛᱟᱦᱮᱱ ᱢᱟ, ᱞᱟᱸᱫᱟᱭ ᱢᱟᱱᱮᱢ, ᱨᱟᱹᱥᱠᱟᱹ ᱨᱮᱢ ᱛᱟᱦᱮᱱ ᱢᱟ, ᱚᱱᱠᱟ ᱞᱮᱠᱟᱱᱟᱜ ᱠᱟᱹᱢᱤ ᱠᱚᱨᱟᱣ ᱦᱚᱴᱚ ᱠᱟᱜ ᱦᱩᱭᱩᱜᱼᱟ ᱢᱟᱹᱱᱢᱤ ᱡᱤᱭᱚᱱ ᱨᱮ᱾ ᱥᱩᱨᱮᱥ ᱢᱟᱭᱟ ᱛᱟᱹᱠᱤᱱᱟᱜ ᱡᱟᱦᱟᱸ ᱠᱚᱱᱴᱨᱳᱵᱷᱟᱨᱥᱤ ᱱᱤᱛᱚᱜ ᱪᱟᱞᱟᱜ ᱠᱟᱱᱟ, ᱚᱱᱟ ᱠᱚ ᱵᱟᱨᱮ ᱛᱮᱵᱚᱱ ᱧᱮᱞᱟ ᱦᱟᱸᱜ᱾ ᱛᱟᱨᱯᱚᱨᱮ ᱪᱮᱫ ᱠᱚ ᱢᱮᱱ ᱮᱫᱟ, ᱚᱱᱟ ᱵᱚᱱ ᱟᱸᱡᱚᱢ ᱠᱟᱜ ᱞᱮᱜᱮ ᱯᱳᱭᱞᱳ ᱛᱮ᱾ ᱪᱚᱞᱚ᱾ ᱚᱠᱟᱛᱮᱢ ᱪᱟᱞᱟᱣ ᱞᱮᱱᱟ? ᱛᱚᱵᱮ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ, ᱠᱚᱢᱮᱰᱤᱭᱟᱱ ᱥᱩᱨᱮᱥ ᱠᱚ ᱥᱟᱵ ᱠᱟᱫᱮᱭᱟ ᱠᱩᱲᱤ ᱠᱷᱟᱹᱛᱤᱨ ᱛᱮ, ᱡᱟᱦᱟᱸ ᱫᱚ ᱩᱠᱩ ᱩᱠᱩᱭ ᱧᱟᱯᱟᱢ ᱠᱟᱱ ᱠᱷᱟᱹᱛᱤᱨ ᱛᱮ᱾ ᱛᱚ ᱱᱚᱰᱮ ᱧᱮᱞ ᱛᱟᱵᱚᱱ ᱯᱮ ᱪᱮᱫ ᱞᱮᱠᱟᱭ ᱫᱩᱲᱩᱵ ᱟᱠᱟᱱᱟ᱾ ᱱᱚᱰᱮ ᱠᱚ ᱢᱤᱫ ᱵᱟᱨ ᱠᱟᱛᱷᱟ ᱠᱚ ᱠᱩᱞᱤᱭᱮᱫᱮᱭᱟ, ᱠᱩᱲᱤ ᱟᱡ ᱜᱚᱜᱚᱭ ᱠᱩᱞᱤᱭᱮᱫᱮᱭᱟ, ᱛᱤᱱᱟᱹᱜ ᱵᱚᱪᱷᱚᱨ ᱠᱷᱚᱱ ᱠᱤᱱ ᱧᱟᱯᱟᱢ ᱠᱟᱱᱟ᱾ ᱛᱚ ᱧᱮᱞ ᱛᱟᱵᱚᱱ ᱯᱮ, ᱠᱚᱢᱮᱰᱤᱭᱟᱱ ᱥᱩᱨᱮᱥ ᱪᱮᱫ ᱮ ᱜᱟᱹᱞᱛᱤ ᱟᱠᱟᱫᱟ᱾ ᱱᱚᱰᱮ ᱠᱚᱲᱟ ᱠᱚᱠᱚ ᱦᱮᱡ ᱟᱠᱟᱱᱟ ᱢᱤᱫ ᱵᱟᱨ ᱴᱚᱞᱟ ᱨᱮᱱ, ᱧᱮᱞ ᱫᱟᱲᱮᱭᱟᱠᱚ ᱠᱟᱱᱟ ᱯᱮ᱾ ᱛᱚ ᱱᱚᱰᱮ ᱧᱮᱞ ᱛᱟᱵᱚᱱ ᱯᱮ ᱠᱩᱲᱤ ᱨᱮᱱ ᱟᱡ ᱜᱚᱜᱚ ᱪᱮᱫ ᱮ ᱠᱩᱞᱤᱭᱮᱫᱮᱭᱟ᱾ ᱛᱤᱱᱟᱹᱜ ᱵᱚᱪᱷᱚᱨ ᱦᱩᱭᱱᱟ? ᱚᱱᱠᱟ ᱞᱟᱹᱭ ᱢᱮ᱾ ᱛᱤᱱᱟᱹᱜ ᱵᱚᱪᱷᱚᱨ ᱦᱩᱭᱱᱟ? ᱦᱩᱭᱱᱟ 2.5 ᱵᱚᱪᱷᱚᱨ ᱜᱟᱱ᱾ ᱦᱳᱭ, ᱴᱷᱤᱠ᱾ ᱪᱚᱞᱚ᱾ ᱪᱮᱫ ᱮᱢ ᱪᱮᱠᱟᱭᱮᱫ ᱛᱮ? ᱪᱮᱫ ᱦᱚᱸ ᱵᱟᱝ, ᱱᱤᱝᱠᱟ ᱜᱮ᱾ ᱪᱮᱫ ᱦᱚᱸ ᱵᱟᱝ, ᱱᱤᱝᱠᱟ ᱜᱮ᱾ ᱤᱱᱴᱟᱨᱵᱷᱤᱭᱩ ᱵᱤᱱ ᱮᱢ ᱵᱟᱲᱟ ᱟᱠᱟᱫᱟ? ᱤᱱᱴᱟᱨᱵᱷᱤᱭᱩ ᱠᱚᱧ ᱮᱢ ᱵᱟᱲᱟ ᱟᱠᱟᱫᱟ, ᱡᱚᱵ ᱠᱷᱟᱹᱛᱤᱨ ᱛᱮ, ᱟᱫᱚ ᱟᱹᱣᱨᱤ ᱦᱩᱭᱩᱜᱼᱟ᱾ ᱚᱲᱟᱜ ᱨᱮ ᱚᱠᱚᱭ ᱠᱚ ᱢᱮᱱᱟᱜ ᱠᱚᱣᱟ? ᱚᱲᱟᱜ ᱨᱮ ᱚᱠᱚᱭ ᱠᱚ ᱢᱮᱱᱟᱜ ᱠᱚᱣᱟ? ᱜᱚᱜᱚ ᱵᱟᱵᱟ ᱟᱨ ᱤᱧ᱾ ᱜᱚᱜᱚ, ᱵᱟᱵᱟ, ᱤᱧ᱾ ᱱᱚᱰᱮ ᱵᱚᱱ ᱧᱮᱞ ᱫᱟᱲᱮᱭᱟᱭ ᱠᱟᱱᱟ ᱢᱟᱭᱟ᱾ ᱢᱟᱭᱟ ᱥᱟᱞᱟᱜ ᱜᱮᱠᱚ ᱥᱟᱵ ᱟᱠᱟᱫᱮᱭᱟ ᱥᱩᱨᱮᱥ ᱫᱚ᱾ ᱡᱟᱦᱟᱸᱭ ᱟᱵᱚᱨᱮᱱ ᱠᱚᱢᱮᱰᱤᱭᱟᱱ ᱦᱤᱨᱳᱭᱤᱱ, ᱩᱱᱤ ᱥᱟᱞᱟᱜ ᱜᱮᱠᱚ ᱥᱟᱵ ᱟᱠᱟᱫᱮᱭᱟ ᱥᱩᱨᱮᱥ᱾ ᱛᱟᱦᱚᱞᱮ ᱵᱚᱱ ᱵᱩᱡᱽ ᱫᱟᱲᱮᱭᱟᱫᱟ, ᱱᱚᱣᱟ ᱫᱚ ᱢᱤᱫᱴᱮᱱ ᱥᱩᱴᱤᱝ ᱨᱮᱱᱟᱜ ᱵᱷᱤᱰᱤᱭᱳ ᱛᱟᱦᱮᱸ ᱠᱟᱱᱟ᱾ ᱥᱩᱴᱤᱝ ᱮᱫ ᱛᱟᱦᱮᱸᱫ ᱠᱚ, ᱚᱱᱟ ᱵᱷᱤᱰᱤᱭᱳ ᱜᱮ ᱡᱟᱹᱥᱛᱤ ᱵᱷᱟᱭᱨᱟᱞᱚᱜ ᱠᱟᱱᱟ, ᱴᱷᱤᱠ ᱜᱮᱭᱟ᱾ ᱛᱚ ᱢᱟᱭᱟ ᱟᱨ ᱥᱩᱨᱮᱥ ᱛᱟᱹᱠᱤᱱᱟᱜ ᱡᱟᱦᱟᱸ ᱡᱳᱲᱤ, ᱚᱱᱟ ᱪᱮᱫ ᱞᱮᱠᱟ ᱯᱮ ᱵᱩᱡᱽ ᱛᱟᱵᱚᱱᱟ, ᱞᱟᱹᱭ ᱛᱟᱵᱚᱱ ᱯᱮ ᱥᱟᱱᱟᱢ ᱦᱚᱲ ᱜᱮ ᱠᱚᱢᱮᱱᱴ ᱠᱟᱛᱮᱫ᱾ ᱛᱚ ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱚ ᱱᱤᱛᱚᱜ ᱜᱮ ᱛᱟᱦᱮᱸ ᱠᱟᱱᱟ᱾ ᱟᱨ ᱱᱮᱠᱥᱴ ᱵᱷᱤᱰᱤᱭᱳ ᱧᱟᱯᱟᱢ᱾ ᱪᱚᱞᱚ ᱛᱟᱦᱚᱞᱮ ᱥᱟᱱᱟᱢ ᱠᱚ ᱥᱟᱰ ᱜᱚᱰ ᱡᱚᱦᱟᱨ᱾